ᱦᱩᱞ ᱡᱚᱦᱟᱨ ᱥᱟᱱᱟᱢ ᱠᱚ, ᱤᱧ ᱥᱚᱵᱤᱛᱟ ᱥᱚᱨᱮᱱ, ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱦᱟᱱᱮ ᱛᱤᱥ ᱥᱮᱫᱟᱭ ᱠᱷᱚᱱᱟᱜ ᱟᱵᱚᱨᱮᱱ ᱵᱤᱨ ᱵᱟᱱᱴᱟ ᱠᱚᱠᱚ ᱞᱟᱹᱲᱦᱟᱹᱭ ᱟᱹᱜᱩᱭᱮᱫᱟ ᱟᱨ ᱱᱤᱛ ᱦᱚᱸᱵᱚᱱ ᱞᱟᱹᱲᱦᱟᱹᱭᱮᱫ ᱜᱮᱭᱟ᱾ ᱥᱮᱫᱟᱭ ᱟᱵᱚᱣᱟᱜ ᱚᱛ ᱦᱟᱥᱟ ᱡᱚᱢᱤ ᱵᱷᱤᱴᱟᱹ ᱟᱵᱚᱣᱟᱜ ᱫᱤᱥᱚᱢ ᱞᱟᱹᱜᱤᱫ ᱡᱤᱣᱤ ᱠᱚ ᱟᱞᱟᱭ ᱞᱮᱫᱟ ᱥᱤᱫᱩ, ᱠᱟᱹᱱᱩ, ᱛᱤᱞᱠᱟᱹ, ᱵᱤᱨᱥᱟᱹ, ᱵᱤᱨ ᱵᱟᱱᱴᱟ, ᱵᱟᱹᱡᱟᱹᱞ᱾ ᱟᱨ ᱱᱤᱛ ᱦᱚᱸ ᱡᱤᱣᱤ ᱪᱟᱞᱟᱜ ᱠᱟᱱ ᱟᱵᱚ ᱟᱹᱫᱤᱢ ᱠᱚᱣᱟᱜ᱾ ᱥᱚᱨᱠᱟᱨ ᱟᱹᱢᱟᱹᱞᱤᱭᱟᱹ ᱴᱷᱮᱱ ᱫᱚᱨᱵᱟᱨ ᱞᱟᱹᱜᱤᱫ ᱵᱚᱱ ᱪᱟᱞᱟᱜ ᱠᱟᱱ ᱟᱨ ᱩᱱᱠᱩ ᱫᱚ ᱠᱷᱟᱹᱞᱤ ᱟᱥᱥᱟᱥ, ᱯᱨᱚᱛᱤᱥᱨᱩᱛᱤ, ᱦᱮᱲᱮᱢ ᱦᱮᱲᱮᱢ ᱠᱟᱛᱷᱟ ᱛᱮᱠᱚ ᱵᱷᱩᱞᱟᱹᱣᱮᱫ ᱵᱚᱱᱟ᱾ ᱯᱚᱞᱚᱢᱮᱱ 1 ᱰᱤᱥᱮᱢᱵᱚᱨ ᱦᱤᱞᱳᱜ ᱫᱩᱨᱜᱟᱯᱩᱨ ᱨᱮᱱᱟᱜ ᱯᱷᱩᱞᱡᱷᱳᱲ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱨᱮ ᱵᱤᱧ ᱥᱚᱜᱟᱜ ᱛᱮ ᱵᱚᱸᱜᱟ ᱛᱟᱞᱟᱭᱮᱱᱟ ᱥᱤᱫᱽᱫᱷᱟᱱᱛᱚ ᱢᱟᱱᱰᱤ ᱧᱩᱛᱩᱢᱟᱱ 13 ᱩᱢᱮᱨ ᱵᱟᱹᱵᱩ ᱜᱤᱫᱟᱹᱨ᱾ ᱚᱠᱚᱭᱟᱜ ᱚᱱᱦᱮᱲᱟ ᱛᱮ ᱱᱩᱱ ᱢᱟᱨᱟᱝ ᱵᱮᱜᱷᱚᱴᱚᱱ ᱜᱷᱚᱴᱟᱣᱮᱱᱟ? ᱱᱤᱛ ᱦᱚᱸ ᱥᱚᱨᱠᱟᱨ ᱟᱹᱢᱟᱹᱞᱤᱭᱟᱹ ᱠᱚ ᱛᱷᱤᱨ ᱛᱷᱟᱨ ᱜᱮ ᱪᱮᱫᱟᱜ? ᱟᱨᱦᱚᱸ ᱟᱭᱢᱟ ᱜᱚᱴᱟᱝ ᱫᱟᱹᱵᱤ ᱟᱛᱮ ᱫᱩᱨᱜᱟᱯᱩᱨ ᱮᱥᱰᱤᱮᱢ ᱠᱚ ᱡᱟᱨᱯᱟ ᱠᱮᱫᱮᱭᱟ ᱫᱤᱥᱚᱢ ᱟᱹᱫᱤᱵᱟᱹᱥᱤ ᱜᱟᱶᱛᱟ 19ᱮ ᱰᱤᱥᱮᱢᱵᱚᱨ 2023 ᱜᱩᱨᱩᱵᱟᱨ ᱦᱤᱞᱳᱜ᱾ ᱫᱮᱞᱟ ᱵᱚᱱ ᱛᱟᱦᱞᱮ ᱵᱚᱱ ᱧᱮᱞ ᱜᱚᱫ ᱞᱮᱜᱮ ᱚᱸᱰᱮᱱᱟᱜ ᱪᱤᱛᱟᱹᱨ ᱠᱚ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ আদিবাসীদের অধিকার নিয়ে দিসম আদিবাসী গাঁওতা লড়ছে, লড়বে। লড়ছে, লড়বে। আদিবাসীদের শিক্ষার অধিকার নিয়ে দিসম আদিবাসী গাঁওতা লড়ছে, লড়বে। লড়ছে, লড়বে। এই সিধু কানু জিতকার। ᱡᱤᱛᱠᱟᱹᱨ, ᱡᱤᱛᱠᱟᱹᱨ᱾ এই ফুলো ঝানো জিতকার। ᱡᱤᱛᱠᱟᱹᱨ, ᱡᱤᱛᱠᱟᱹᱨ᱾ পণ্ডিত রঘুনাথ মুর্মু আবাসিক বিদ্যালয়ে বেহাল দশা কেন? প্রশাসন তুমি জবাব দাও। জবাব দাও, জবাব দাও। বিদ্যালয় এখন পর্যন্ত বিদ্যালয়ে বাউন্ডারি হলো না কেন? প্রশাসন তুমি জবাব দাও। জবাব দাও, জবাব দাও। পণ্ডিত রঘুনাথ মুর্মু আবাসিক বিদ্যালয়ে এখন পর্যন্ত স্থায়ী প্রধান শিক্ষক নিয়োগ হলো না কেন? প্রশাসন তুমি জবাব দাও। জবাব দাও, জবাব দাও। সিদ্ধান্ত মান্ডি অকাল মৃত্যুর জন্য দায়ীদের বিরুদ্ধে ব্যবস্থা নিতে হবে। নিতে হবে, নিতে হবে। সিধু কানু জিতকার। ᱡᱤᱛᱠᱟᱹᱨ, ᱡᱤᱛᱠᱟᱹᱨ᱾ বিরসা মুন্ডা জিতকার। ᱡᱤᱛᱠᱟᱹᱨ, ᱡᱤᱛᱠᱟᱹᱨ᱾ বাবা তিলকা মাঝি জিতকার। ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱨᱮ ᱥᱮ ᱦᱳᱥᱴᱮᱞ ᱨᱮ ᱢᱤᱫᱴᱮᱱ ᱜᱤᱫᱽᱨᱟᱹ ᱵᱤᱧ ᱠᱚ ᱜᱮᱨ ᱞᱮᱫᱮᱭᱟ ᱪᱟᱞᱟᱣᱮᱱ 1 ᱛᱟᱹᱨᱤᱠᱷ ᱨᱮ, 1 ᱰᱤᱥᱮᱢᱵᱚᱨ ᱦᱤᱞᱳᱜ, ᱟᱨ ᱩᱱᱤ ᱜᱤᱫᱽᱨᱟᱹᱭ ᱵᱚᱸᱜᱟ ᱛᱟᱞᱟᱭᱮᱱᱟ᱾ ᱩᱱᱤ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱᱟ ᱥᱤᱫᱽᱫᱷᱟᱱᱛᱚ ᱢᱟᱱᱰᱤ᱾ ᱟᱨ ᱱᱚᱰᱮ ᱟᱭᱢᱟ ᱨᱚᱠᱚᱢ ᱜᱟᱯᱷᱤᱞᱚᱛᱤ ᱥᱮ ᱟᱭᱢᱟ ᱨᱚᱠᱚᱢ ᱚᱵᱮᱵᱚᱥᱛᱷᱟ ᱢᱚᱫᱽᱫᱷᱮ ᱨᱮ ᱜᱤᱫᱽᱨᱟᱹ ᱠᱚ ᱫᱚᱦᱚ ᱟᱠᱟᱫ ᱠᱚᱣᱟ᱾ ᱟᱵᱚ ᱵᱚᱱ ᱵᱟᱲᱟᱭᱟ, ᱱᱤᱭᱟᱹ ᱞᱟᱦᱟ ᱨᱮᱦᱚᱸᱧ ᱥᱟᱵ ᱨᱟᱠᱟᱵ ᱟᱠᱟᱫᱟ᱾ ᱟᱫᱚ ᱱᱩᱭ ᱥᱩᱠᱩ ᱢᱩᱨᱢᱩ ᱜᱚᱢᱠᱮ ᱢᱮᱱᱟᱭᱟ᱾ ᱜᱚᱢᱠᱮ, ᱟᱢ ᱚᱠᱟ ᱠᱚ, ᱪᱮᱫ ᱠᱚ ᱠᱷᱟᱹᱛᱤᱨ ᱛᱮ ᱱᱚᱣᱟ ᱠᱚ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱪᱮᱫ ᱮᱢ ᱢᱚᱱᱮᱭᱟ? ᱡᱚᱦᱟᱨ ᱜᱮ᱾ ᱱᱚᱣᱟ ᱜᱷᱚᱴᱚᱱᱟ ᱫᱚ ᱯᱩᱨᱟᱹᱯᱩᱨᱤ ᱜᱮ ᱫᱟᱭ ᱫᱚ ᱚᱸᱰᱮᱱᱤᱡ ᱡᱟᱦᱟᱸᱭ TIC ᱮᱵᱚᱝ ᱚᱱᱟ ᱨᱮᱱ ᱵᱷᱟᱨᱯᱨᱟᱯᱛᱚ ᱡᱟᱦᱟᱸᱭ ᱢᱮᱱᱟᱭ SDO, ᱱᱩᱭ ᱜᱮ ᱦᱟᱸᱜ᱾ ᱪᱮᱫᱟᱜ ᱥᱮ ᱡᱟᱦᱟᱱᱟᱜ ᱜᱮ ᱱᱤᱛ ᱯᱚᱨᱡᱚᱱᱛᱚ ᱪᱟᱞᱟᱣ ᱦᱩᱭ ᱠᱟᱱᱟ ᱚᱱᱟ ᱦᱳᱥᱴᱮᱞ ᱨᱮ, ᱠᱚᱭ ᱦᱩᱭ ᱠᱟᱱᱟ ᱥᱮ ᱢᱮᱱ ᱦᱩᱭ ᱠᱟᱱᱟ, TIC ᱢᱮᱱᱫᱟᱭ ᱡᱮ ᱟᱢᱤ ᱠᱤᱪᱷᱩ ᱠᱚᱨᱛᱮ ᱯᱟᱨᱵᱚ ᱱᱟ᱾ ᱡᱚᱠᱷᱚᱱ ᱩᱱᱤ ᱵᱟᱭ ᱫᱟᱲᱮᱭᱟᱜ ᱠᱟᱱᱟ, SDO ᱴᱷᱮᱱ ᱡᱚᱠᱷᱚᱱ ᱦᱮᱡ ᱦᱩᱭᱩᱜ ᱠᱟᱱᱟ, SDO ᱡᱚᱠᱷᱚᱱ ᱪᱤᱴᱷᱤᱭᱟᱭ ᱠᱟᱱᱟ, ᱡᱚᱠᱷᱚᱱ ᱢᱮᱞ ᱯᱷᱚᱨᱣᱟᱨᱰ ᱟᱭ ᱠᱟᱱᱟ, ᱩᱱ ᱚᱠᱛᱚ ᱜᱮ TIC ᱫᱚ ᱠᱟᱹᱢᱤ ᱢᱮᱱ ᱞᱮᱠᱷᱟᱱ ᱮᱴᱟᱜ ᱦᱳᱥᱴᱮᱞ ᱦᱚᱸ ᱱᱚᱝᱠᱟ ᱢᱮᱱᱟᱜᱼᱟ, ᱡᱮᱢᱚᱱ ᱫᱟᱹᱭᱠᱟᱹ ᱦᱤᱥᱟᱹᱵ ᱛᱮ ᱯᱩᱨᱵᱚ ᱵᱚᱨᱫᱷᱚᱢᱟᱱ ᱨᱮᱱᱟᱜ ᱡᱟᱦᱟᱸ ᱥᱟᱦᱮᱵᱽᱰᱟᱸᱜᱟ ᱢᱮᱱᱟᱜᱼᱟ, ᱱᱚᱰᱮ ᱦᱚᱸ ᱱᱚᱣᱟ ᱥᱠᱩᱞ ᱜᱮ ᱢᱤᱫ ᱥᱚᱢᱚᱭ ᱨᱮᱜᱮ ᱛᱷᱟᱯᱚᱱ ᱠᱟᱱ ᱛᱟᱦᱮᱱᱟ᱾ ᱢᱮᱱ ᱞᱮᱠᱷᱟᱱ ᱚᱱᱟ ᱨᱮᱱᱟᱜ ᱰᱮᱵᱷᱞᱚᱯ ᱟᱨ ᱱᱚᱰᱮᱱᱟᱜ ᱰᱮᱵᱷᱞᱚᱯ, ᱯᱩᱨᱵᱚ ᱵᱚᱨᱫᱷᱚᱢᱟᱱ ᱨᱮ ᱚᱱᱠᱟ ᱫᱚ ᱪᱮᱫ ᱦᱚᱸ ᱵᱟᱹᱱᱩᱜᱼᱟ ᱤᱱᱰᱟᱥᱴᱨᱤ ᱞᱮᱠᱟᱛᱮ ᱡᱩᱫᱤ ᱢᱮᱱ ᱜᱟᱱᱚᱜ ᱠᱷᱟᱱ᱾ ᱢᱮᱱ ᱞᱮᱠᱷᱟᱱ ᱟᱵᱚ ᱯᱚᱥᱪᱤᱢ ᱵᱚᱨᱫᱷᱚᱢᱟᱱ ᱨᱮᱫᱚ ᱱᱚᱰᱮ ᱥᱮᱞ ᱢᱮᱱᱟᱜᱼᱟ, ᱟᱵᱟᱨ ECL ᱦᱚᱸ ᱢᱮᱱᱟᱜᱼᱟ, ᱟᱨᱚ ᱛᱤᱱᱟᱹᱜ ᱜᱚᱞᱟᱝ ᱚᱱᱠᱟ ᱱᱟᱱᱟ ᱦᱩᱱᱟᱹᱨ ᱠᱟᱹᱢᱤ ᱪᱟᱞᱟᱜ ᱠᱟᱱᱟ, ᱚᱱᱟ ᱠᱷᱚᱱ ᱦᱚᱸᱛᱚ ᱰᱮᱵᱷᱞᱚᱯ ᱫᱟᱲᱮᱭᱟᱜᱼᱟ᱾ ᱢᱮᱱ ᱞᱮᱠᱷᱟᱱ ᱱᱚᱰᱮ ᱚᱱᱟ ᱫᱚ ᱵᱟᱹᱱᱩᱜᱼᱟ᱾ ᱱᱚᱰᱮ ᱧᱮᱞ ᱞᱮᱠᱷᱟᱱ ᱵᱚᱱ ᱮᱠᱫᱚᱢ ᱢᱟᱱᱮ ᱛᱟᱨᱟᱞ ᱵᱟᱥᱟ, ᱢᱟᱱᱮ ᱠᱳᱱᱳ ᱫᱟᱭᱵᱚᱫᱽᱫᱷᱚ ᱵᱟᱹᱱᱩᱜᱼᱟ᱾ ᱪᱟᱹᱠᱨᱤ ᱧᱟᱢ ᱠᱟᱫᱟᱭ, ᱡᱚᱢ ᱫᱤᱧ, ᱧᱟᱢ ᱫᱤᱧ, ᱴᱷᱤᱠ ᱜᱮᱭᱟ᱾ ᱡᱚᱠᱷᱚᱱ ᱜᱮ ᱡᱟᱦᱟᱱᱟᱜ ᱠᱚᱭ ᱪᱟᱞᱟᱜ ᱠᱟᱱᱟ, ᱛᱚᱠᱷᱚᱱ ᱜᱮ ᱢᱮᱱᱫᱟᱭ, "ᱤᱧᱟᱹᱜ ᱫᱚ ᱵᱟᱹᱱᱩᱜᱼᱟ, ᱪᱮᱫ ᱤᱧ ᱪᱤᱠᱟᱹᱭᱟ, ᱤᱧ ᱫᱚ ᱵᱟᱹᱧ ᱵᱟᱲᱟᱭᱟ᱾" ᱟᱨ ᱡᱚᱠᱷᱚᱱ ᱱᱚᱰᱮ ᱦᱮᱡ ᱦᱩᱭᱩᱜ ᱠᱟᱱᱟ, ᱱᱩᱭ ᱦᱚᱸ ᱠᱷᱟᱛᱟ ᱠᱚᱞᱚᱢ ᱩᱫᱩᱜ ᱫᱟᱭ, ᱢᱮᱱᱫᱟᱭ, "ᱦᱮᱸ, ᱠᱚᱨᱟᱣ ᱫᱤᱧ ᱦᱟᱸᱜ᱾" ᱢᱮᱱ ᱞᱮᱠᱷᱟᱱ ᱩᱱ ᱚᱠᱛᱚ ᱠᱷᱚᱱ ᱱᱤᱛ ᱫᱷᱟᱹᱵᱤᱡ ᱡᱟᱦᱟᱸ ᱛᱤᱱᱟᱹᱜ ᱵᱟᱨ ᱮᱢ ᱦᱩᱭ ᱠᱟᱱᱟ, ᱚᱱᱟ ᱠᱟᱜᱚᱡᱽ ᱠᱚᱞᱚᱢ ᱪᱷᱟᱲᱟ ᱟᱨ ᱪᱮᱫ ᱦᱚᱸ ᱠᱟᱹᱢᱤ ᱫᱚ ᱵᱟᱝ ᱦᱩᱭ ᱠᱟᱱᱟ᱾ ᱟᱨ ᱡᱩᱫᱤ ᱞᱟᱹᱭ ᱪᱟᱞᱟᱜᱼᱟ ᱯᱨᱚᱥᱟᱥᱚᱱ ᱞᱮᱵᱮᱞ ᱨᱮᱦᱚᱸ ᱥᱮ SDO, DM ᱴᱷᱮᱱ ᱪᱟᱞᱟᱜᱼᱟ, ᱩᱱᱤ ᱢᱮᱱᱟᱭ, "ᱧᱮᱞ ᱫᱤᱧ", ᱟᱨ ᱚᱱᱟ ᱧᱮᱞ ᱜᱮ᱾ ᱟᱨ ᱱᱚᱛᱮ ᱡᱩᱫᱤ ᱨᱟᱡᱽᱟᱹᱨᱤ ᱨᱮ ᱡᱩᱫᱤ ᱵᱚᱱ ᱢᱮᱛᱟ ᱠᱚᱣᱟ, ᱛᱚ ᱟᱵᱚᱨᱮᱱ ᱱᱚᱰᱮ ᱚᱠᱚᱭ ᱢᱮᱱᱟᱭᱟ ᱦᱟᱸᱜ, ᱱᱩᱭ ᱪᱤᱞᱤ ᱢᱚᱡᱩᱢᱫᱟᱨ ᱢᱮᱱᱟᱭᱟ ᱦᱟᱸᱜ, ᱯᱨᱚᱫᱤᱯ ᱢᱚᱡᱩᱢᱫᱟᱨ, ᱱᱩᱭ ᱴᱷᱮᱱ ᱪᱟᱞᱟᱣ ᱞᱮᱱᱠᱷᱟᱱ ᱰᱟᱭᱨᱮᱠᱴ ᱢᱮᱱᱟᱭ, "ᱤᱧ ᱞᱟᱹᱜᱤᱫ ᱫᱚ ᱯᱚᱭᱥᱟ ᱵᱟᱹᱱᱩᱜᱼᱟ᱾" ᱱᱤᱡᱮ ᱤᱧ ᱪᱟᱞᱟᱣ ᱠᱟᱹᱱᱟᱹᱧ, ᱱᱤᱡᱮ ᱪᱟᱞᱟᱣ ᱠᱟᱛᱮ ᱡᱚᱠᱷᱚᱱ ᱚᱸᱰᱮᱱᱟᱜ ᱢᱤᱫᱴᱮᱡ ᱡᱟᱭᱜᱟ ᱢᱮᱱᱟᱜᱼᱟ ᱠᱩᱞᱰᱤᱦᱟᱹ ᱨᱮᱱᱟᱜ, ᱚᱸᱰᱮ ᱠᱚᱞᱮᱡᱽ ᱵᱟᱠᱷᱨᱟ ᱛᱮ ᱜᱟᱞᱢᱟᱨᱟᱣ ᱦᱩᱭᱱᱟ, ᱩᱱ ᱚᱠᱛᱚ ᱢᱮᱱᱫᱟᱭ ᱯᱚᱭᱥᱟ ᱵᱟᱹᱱᱩᱜᱼᱟ᱾ ᱢᱮᱱ ᱞᱮᱠᱷᱟᱱ ᱚᱱᱟ ᱞᱟᱹᱜᱤᱫ ᱫᱚ ᱯᱚᱭᱥᱟ ᱵᱟᱹᱱᱩᱜᱼᱟ ᱟᱵᱚ ᱥᱤᱠᱷᱱᱟᱹᱛ ᱞᱟᱹᱜᱤᱫ ᱫᱚ᱾ ᱢᱮᱱ ᱞᱮᱠᱷᱟᱱ ᱢᱮᱞᱟ ᱠᱷᱮᱞᱟ ᱚᱱᱟ ᱠᱚᱫᱚ ᱦᱩᱭᱩᱜᱼᱟ, ᱵᱷᱩᱨᱤ ᱵᱷᱩᱨᱤ ᱴᱟᱠᱟ ᱛᱚᱠᱷᱚᱱ ᱚᱠᱟ ᱠᱷᱚᱡ ᱦᱤᱡᱩᱜᱼᱟ, ᱛᱚᱠᱷᱚᱱ ᱫᱚ ᱴᱷᱤᱠ ᱠᱚ ᱢᱮᱱᱮᱡᱟ᱾ ᱢᱮᱱ ᱞᱮᱠᱷᱟᱱ ᱥᱤᱠᱷᱱᱟᱹᱛ ᱞᱟᱹᱜᱤᱫ ᱟᱵᱚ ᱥᱤᱠᱷᱱᱟᱹᱛ ᱞᱮᱱᱠᱷᱟᱱ ᱠᱩᱠᱞᱤ ᱵᱚᱱ ᱫᱚᱦᱚᱭᱟ, ᱚᱱᱟ ᱠᱷᱟᱹᱛᱤᱨ ᱛᱮᱜᱮ 75 ᱵᱚᱪᱷᱚᱨ ᱯᱟᱨᱚᱢ ᱯᱚᱨᱮ ᱦᱚᱸ ᱱᱤᱛᱚᱜ ᱦᱚᱸ ᱥᱤᱠᱷᱱᱟᱹᱛ ᱨᱮᱱᱟᱜ ᱫᱟᱣ ᱵᱟᱠᱚ ᱮᱢᱟ ᱵᱚᱱ ᱠᱟᱱᱟ, ᱚᱱᱟ ᱦᱟᱦᱟᱲᱟᱜ ᱜᱮ᱾ ᱚᱱᱟ ᱠᱷᱟᱹᱛᱤᱨ ᱟᱵᱚ ᱯᱚᱥᱪᱤᱢ ᱵᱚᱝᱜᱚ ᱥᱚᱨᱠᱟᱨ ᱡᱟᱦᱟᱸᱭ ᱢᱮᱱᱟᱭᱟ, ᱤᱧ ᱯᱟᱦᱴᱟ ᱠᱷᱚᱱ ᱚᱱᱟ ᱫᱚ ᱫᱷᱤᱠᱠᱟᱨᱤᱧ ᱡᱟᱱᱟᱣᱮᱭᱟ ᱮᱭ ᱠᱟᱨᱚᱱ ᱛᱮ ᱡᱮ ᱥᱤᱠᱷᱱᱟᱹᱛ ᱵᱮᱜᱚᱨ ᱪᱮᱫ ᱦᱚᱸ ᱵᱟᱹᱱᱩᱜᱼᱟ, ᱥᱟᱱᱟᱢ ᱜᱮᱵᱚᱱ ᱵᱟᱲᱟᱭᱟ᱾ ᱨᱟᱭᱤᱴ ᱴᱩ ᱮᱰ ᱛᱟᱦᱮᱸ ᱛᱩᱞᱩᱡ ᱦᱚᱸ ᱪᱮᱫᱟᱜ ᱟᱵᱚ ᱵᱟᱠᱚ ᱮᱢᱟ ᱵᱚᱱ ᱠᱟᱱᱟ? ᱟᱨ ᱯᱨᱟᱭᱢᱟᱨᱤ ᱨᱮᱱᱟᱜ ᱡᱟᱦᱟᱸ ᱯᱚᱛᱚᱵ ᱯᱟᱞᱴᱟᱣ ᱞᱮᱠᱷᱟᱱ ᱜᱮᱵᱚᱱ, ᱚᱱᱟᱨᱮ ᱚᱞ ᱢᱮᱱᱟᱜᱼᱟ ᱡᱟᱦᱟᱸ ᱫᱷᱟᱨᱟ ᱠᱚ, ᱚᱱᱟ ᱱᱤᱛ ᱯᱚᱨᱡᱚᱱᱛᱚ ᱵᱟᱝ ᱞᱟᱹᱜᱩ ᱠᱟᱱᱟ᱾ ᱛᱟᱦᱚᱞᱮ ᱤᱧᱟᱹᱜ ᱠᱩᱠᱞᱤ ᱛᱟᱦᱮᱱ ᱠᱟᱱᱟ ᱡᱮ ᱯᱨᱮᱢᱵᱟᱞ ᱛᱟᱦᱮᱸ ᱠᱟᱛᱮ ᱪᱮᱫ ᱞᱟᱵᱷ ᱟᱵᱚ ᱞᱟᱹᱜᱤᱫ ᱠᱷᱟᱥ ᱠᱚᱨᱮ? ᱟᱨ ᱞᱟᱹᱭ ᱫᱟᱠᱚ ᱥᱟᱱᱛᱟᱲ ᱢᱟᱲᱟᱝ ᱨᱮ ᱟᱯᱮ ᱜᱮ ᱠᱟᱱᱟ ᱯᱮ ᱱᱚᱣᱟ ᱫᱤᱥᱚᱢ ᱨᱮᱱ ᱦᱚᱲ ᱫᱚ, ᱟᱞᱮ ᱜᱮ ᱠᱟᱱᱟ ᱞᱮᱠᱷᱟᱱ ᱫᱚ ᱚᱠᱚᱨ ᱟᱞᱮᱭᱟᱜ ᱟᱹᱭᱫᱟᱹᱨᱤ? ᱢᱮᱱᱠᱷᱟᱱ ᱪᱷᱟᱹᱛᱤᱠᱟᱜ ᱩᱱᱤ ᱦᱚᱞᱟ ᱢᱟᱦᱫᱮᱨ ᱦᱮᱡ ᱠᱟᱱᱟ ᱠᱚ ᱱᱩᱠᱩ, ᱵᱟᱭᱨᱮ ᱨᱮᱱ ᱠᱟᱱᱟ ᱠᱚ, ᱥᱚᱵ ᱜᱮ ᱞᱟᱹᱭ ᱮᱫᱟ᱾ ᱡᱟᱦᱟᱸ ᱛᱤᱱᱟᱹᱜ ᱨᱟᱡᱽᱟᱹᱨᱤ ᱨᱮᱱ ᱵᱚᱦᱚᱜ ᱢᱮᱱᱟᱜ ᱠᱚᱣᱟ, ᱥᱚᱵ ᱜᱮ ᱞᱟᱹᱭ ᱫᱟᱠᱚ ᱟᱹᱫᱤᱵᱟᱹᱥᱤ ᱫᱚ ᱯᱨᱚᱛᱷᱚᱢ ᱱᱚᱣᱟ ᱫᱤᱥᱚᱢ ᱨᱮᱱ ᱱᱟᱜᱚᱨᱤᱠ ᱠᱟᱱᱟ ᱠᱚ᱾ ᱢᱮᱱᱠᱷᱟᱱ ᱱᱟᱜᱚᱨᱤᱠ ᱞᱟᱹᱜᱤᱫ ᱱᱤᱛᱚᱜ ᱤᱧ ᱵᱷᱳᱴᱟᱨ ᱠᱟᱨᱰ ᱠᱚᱨᱟᱣ ᱞᱟᱹᱜᱤᱫ ᱪᱟᱞᱟᱣ ᱦᱩᱭᱩᱜ ᱠᱟᱱ ᱛᱤᱧᱟᱹ, ᱟᱫᱷᱟᱨ ᱠᱟᱨᱰ ᱦᱟᱱᱮ ᱵᱟᱹᱱᱩᱜ ᱛᱤᱧᱟᱹ, ᱡᱟᱭᱜᱟ ᱨᱮᱱᱟᱜ ᱠᱟᱜᱚᱡᱽ ᱵᱟᱹᱱᱩᱜ ᱛᱤᱧᱟᱹ, ᱛᱟᱦᱚᱞᱮ ᱱᱚᱣᱟ ᱨᱮᱱᱟᱜ ᱫᱟᱭᱵᱚᱫᱽᱫᱷᱚᱛᱟ ᱚᱠᱚᱭ ᱫᱚ? ᱥᱠᱩᱞ ᱨᱮ ᱪᱮᱫ ᱠᱚ ᱩᱱᱱᱚᱛᱤ ᱞᱟᱹᱜᱤᱫ ᱟᱯᱮ ᱯᱮ ᱫᱟᱹᱵᱤᱭᱮᱫ ᱛᱟᱵᱚᱱᱟ? ᱩᱱᱱᱚᱛᱤ ᱞᱟᱹᱜᱤᱫ ᱫᱚ ᱱᱚᱣᱟ ᱜᱮ ᱫᱟᱹᱵᱤ ᱦᱩᱭᱩᱜ ᱠᱟᱱᱟ ᱡᱮ ᱡᱟᱦᱟᱸ ᱦᱳᱥᱴᱮᱞ ᱢᱮᱱᱟᱜᱼᱟ, ᱚᱱᱟ ᱜᱷᱮᱨᱟᱜ ᱢᱟ ᱢᱚᱡᱽ ᱛᱮ, ᱮᱵᱚᱝ ᱚᱱᱟᱨᱮ ᱥᱮᱯᱟᱨᱮᱴ ᱯᱷᱟᱥᱴ ᱮᱰ ᱛᱟᱦᱮᱱ ᱢᱟ, ᱤᱞᱮᱠᱴᱨᱤᱠᱮᱞ ᱵᱷᱟᱜᱮ ᱮᱵᱮᱞᱮᱵᱮᱞ ᱛᱟᱦᱮᱱ ᱢᱟ, ᱮᱵᱚᱝ ᱯᱚᱨᱤᱥᱠᱟᱨ ᱯᱚᱨᱤᱪᱷᱚᱱᱱᱚ ᱢᱟᱱᱮ ᱦᱟᱭᱡᱤᱱ ᱛᱟᱦᱮᱱ ᱢᱟ᱾ ᱚᱸᱰᱮ ᱢᱤᱫ ᱦᱚᱲ ᱱᱚᱝᱠᱟ ᱮᱢᱟᱨᱡᱮᱱᱥᱤ ᱢᱮᱰᱤᱠᱮᱞ ᱛᱟᱦᱮᱸ ᱩᱪᱤᱛ, ᱪᱮᱫᱟᱜ ᱥᱮ ᱚᱸᱰᱮ ᱫᱚ ᱵᱟᱱᱟᱨ ᱜᱮ ᱵᱳᱫᱷ ᱢᱮᱱᱟᱜᱼᱟ, ᱠᱚᱲᱟ ᱠᱩᱲᱤ, ᱚᱱᱟ ᱠᱷᱟᱹᱛᱤᱨ ᱛᱮᱜᱮ ᱚᱸᱰᱮ ᱮᱴᱠᱮᱴᱚᱬᱮ ᱛᱤᱨᱞᱟᱹ ᱫᱚ ᱦᱩᱭ ᱫᱟᱲᱮᱭᱟᱜ ᱜᱮᱭᱟ᱾ ᱚᱱᱟ ᱠᱷᱟᱹᱛᱤᱨ ᱚᱸᱰᱮ ᱢᱮᱰᱤᱠᱮᱞ ᱢᱟᱱᱮ ᱮᱵᱮᱞᱮᱵᱮᱞ ᱛᱟᱦᱮᱸ ᱩᱪᱤᱛ᱾ ᱢᱮᱱ ᱞᱮᱠᱷᱟᱱ ᱱᱚᱣᱟ ᱠᱚ ᱩᱱᱟᱹᱜ ᱫᱤᱱ ᱠᱷᱚᱱ, ᱢᱟᱱᱮ ᱱᱚᱣᱟ ᱫᱚ ᱞᱟᱹᱭ ᱨᱮᱱᱟᱜ ᱜᱮ ᱵᱟᱝ ᱠᱟᱱᱟ ᱜᱚᱢᱠᱮ, ᱱᱚᱣᱟ ᱫᱚ ᱱᱤᱭᱚᱢ ᱜᱮ ᱠᱟᱱᱟ᱾ ᱢᱤᱫᱴᱮᱡ ᱮᱰᱩᱠᱮᱥᱚᱱ ᱥᱮᱠᱴᱟᱨ ᱨᱮ ᱪᱮᱫ ᱪᱮᱫ ᱛᱟᱦᱮᱸ ᱫᱚᱨᱠᱟᱨ, ᱱᱚᱣᱟ ᱫᱚ ᱟᱵᱚ ᱠᱷᱚᱱ ᱵᱷᱟᱜᱮ ᱫᱚ ᱚᱸᱰᱮᱱ ᱠᱚ ᱡᱟᱦᱟᱸᱭ ᱠᱟᱹᱢᱤᱭᱟᱹ ᱠᱟᱱᱟ ᱠᱚ ᱩᱱᱠᱩ ᱜᱮ ᱵᱟᱲᱟᱭᱟᱠᱚ᱾ ᱟᱹᱰᱤ ᱫᱩᱠ ᱨᱮᱱᱟᱜ ᱵᱮᱯᱟᱨ ᱡᱮ ᱟᱵᱚ ᱨᱚᱲ ᱦᱩᱭᱩᱜ ᱠᱟᱱ ᱛᱟᱵᱚᱱᱟ ᱚᱱᱟ ᱞᱟᱹᱜᱤᱫ, ᱛᱟᱦᱚᱞᱮ ᱪᱮᱫ ᱞᱮᱠᱟᱱᱤᱡ ᱥᱚᱨᱠᱟᱨ ᱢᱮᱱᱟᱭᱟ ᱟᱨ ᱪᱮᱫ ᱞᱮᱠᱟᱱᱤᱡ ᱯᱨᱚᱥᱟᱥᱚᱱ ᱢᱮᱱᱟᱭᱟ, ᱦᱟᱦᱟᱲᱟᱜ ᱜᱮ ᱟᱴᱠᱟᱨᱚᱜ ᱠᱟᱱᱟ᱾ ᱟᱨ ᱡᱟᱦᱟᱸ ᱜᱮ ᱞᱟᱹᱭ ᱪᱟᱞᱟᱜ ᱟᱵᱚᱱ, ᱚᱱᱮ ᱛᱚᱧ ᱞᱟᱹᱭᱫᱟ, ᱫᱷᱟᱨᱟ ᱢᱚᱪᱚ ᱟᱵᱚ ᱞᱟᱹᱜᱤᱫ ᱜᱮ, ᱢᱮᱱᱠᱷᱟᱱ ᱩᱱᱱᱚᱭᱚᱱ ᱫᱚ ᱠᱷᱟᱛᱟ ᱠᱚᱞᱚᱢ ᱨᱮ ᱩᱱᱱᱚᱭᱚᱱ ᱦᱩᱭ ᱠᱟᱱᱟ, ᱵᱟᱥᱛᱚᱵ ᱨᱮᱫᱚ ᱵᱟᱹᱱᱩᱜᱼᱟ᱾ ᱱᱚᱰᱮᱱ ᱞᱳᱠᱟᱞ ᱨᱮᱱ ᱡᱟᱦᱟᱸᱭ ᱢᱮᱱᱟᱜ ᱠᱚᱣᱟ ᱮᱢᱮᱞᱮ, ᱮᱢᱯᱤ, ᱩᱱᱠᱩ ᱢᱚᱪᱚ ᱢᱤᱫ ᱫᱤᱱ ᱦᱚᱸ ᱧᱮᱧᱮᱞ ᱵᱟᱠᱚ ᱦᱮᱡ ᱞᱮᱱᱟ᱾ ᱱᱩᱭ ᱵᱟᱹᱵᱩ ᱵᱚᱸᱜᱟ ᱛᱟᱞᱟᱭᱮᱱ ᱛᱟᱵᱚᱱᱟᱭ, ᱞᱳᱠᱟᱞ ᱨᱮᱱ ᱡᱟᱦᱟᱸᱭ ᱯᱨᱚᱥᱟᱥᱚᱱ ᱠᱟᱱᱟᱭ, ᱢᱤᱫ ᱫᱤᱱ ᱦᱚᱸ ᱵᱟᱭ ᱜᱟᱨᱡᱮᱱ ᱠᱮ ᱠᱩᱞᱤ ᱞᱮᱫᱮᱭᱟᱭ ᱡᱮ ᱪᱮᱠᱟ ᱜᱷᱚᱴᱚᱱᱟ ᱦᱩᱭᱱᱟ, ᱡᱟᱦᱟᱱᱟᱜ ᱜᱚᱲᱚ ᱞᱟᱹᱠᱛᱤ ᱥᱮ ᱱᱚᱰᱮᱱᱤᱡ ᱮᱥᱰᱤᱳ ᱮᱢᱟᱨᱡᱮᱱᱥᱤ ᱡᱚᱠᱷᱚᱱ ᱠᱷᱚᱵᱚᱨ ᱪᱟᱞᱟᱣᱱᱟ, ᱟᱭᱟᱜ ᱥᱚᱢᱚᱛᱩᱞᱞᱚ ᱡᱟᱦᱟᱸᱭ ᱚᱯᱷᱤᱥᱟᱨ ᱫᱚ ᱠᱩᱞ ᱩᱪᱤᱛ ᱛᱟᱦᱮᱸ ᱠᱟᱱᱟ ᱥᱮ, ᱚᱱᱟ ᱠᱳᱱᱳ ᱫᱟᱭᱵᱚᱫᱽᱫᱷᱚ ᱵᱟᱹᱱᱩᱜᱼᱟ᱾ ᱰᱤᱮᱢ ᱟᱵᱚᱨᱮᱱ, ᱟᱵᱚ ᱡᱮᱦᱮᱛᱩ ᱡᱮᱞᱟ ᱯᱟᱲᱟᱜ ᱠᱟᱱᱟ, ᱰᱤᱮᱢ ᱦᱚᱸ ᱚᱠᱚᱭ ᱡᱟᱦᱟᱸᱭ ᱟᱫᱷᱤᱠᱟᱨᱤᱠ ᱠᱩᱞ ᱠᱮᱫᱮᱭᱟᱭ, ᱥᱮ ᱟᱵᱚᱨᱮᱱ ᱮᱰᱩᱠᱮᱥᱚᱱ ᱰᱤᱯᱟᱨᱴᱢᱮᱱᱴ ᱠᱷᱚᱱ ᱡᱟᱦᱟᱸᱭ ᱠᱩᱞ ᱠᱟᱜ ᱠᱚᱣᱟ ᱠᱚ ᱰᱮᱵᱷᱞᱚᱯᱢᱮᱱᱴ ᱚᱯᱷᱤᱥᱟᱨ, ᱡᱮ ᱪᱟᱞᱟᱜ ᱦᱤᱡᱩᱜ ᱢᱟ, ᱪᱮᱫ ᱞᱟᱹᱜᱤᱫ ᱱᱚᱝᱠᱟ ᱜᱷᱚᱴᱚᱱᱟ ᱦᱩᱭᱱᱟ, ᱪᱮᱫ ᱦᱚᱸ ᱵᱟᱝ᱾ ᱟᱵᱚ ᱞᱟᱹᱜᱤᱫ ᱫᱚ ᱚᱠᱚᱭ ᱵᱟᱹᱱᱩᱜᱼᱟ᱾ ᱱᱚᱣᱟ ᱜᱮ ᱪᱷᱟᱹᱛᱤᱠ ᱨᱮᱱᱟᱜ ᱦᱩᱭ ᱠᱚᱜᱼᱟ, ᱟᱢ ᱯᱮᱯᱟᱨ ᱨᱮ ᱱᱤᱱᱟᱹᱜ ᱢᱟᱨᱟᱝ ᱞᱟᱹᱴᱩ ᱞᱟᱹᱴᱩ ᱪᱷᱚᱵᱤ ᱟᱛᱮ ᱧᱮᱞ ᱠᱮᱢ ᱡᱮ ᱱᱚᱣᱟ ᱜᱷᱚᱴᱚᱱᱟ ᱦᱩᱭ ᱠᱟᱱᱟ, ᱱᱩᱭᱟᱜ ᱜᱟᱹᱯᱷᱞᱟᱹᱛᱤ᱾ ᱦᱚᱲᱟᱜ ᱛᱟᱦᱮᱸ ᱞᱮᱱᱠᱷᱟᱱ ᱫᱚ ᱮᱠᱫᱚᱢ ᱞᱟᱦᱟ ᱨᱮᱜᱮ ᱟᱵᱚᱣᱟᱜ ᱧᱩᱛᱩᱢ ᱛᱟᱦᱮᱸ ᱠᱚᱜᱼᱟ, ᱢᱮᱱᱠᱷᱟᱱ ᱫᱤᱠᱩᱣᱟᱜ ᱠᱷᱟᱹᱛᱤᱨ ᱛᱮ ᱠᱳᱱᱳ ᱰᱤᱢᱟᱱᱰ ᱜᱮ ᱵᱟᱹᱱᱩᱜᱼᱟ᱾ ᱵᱟᱠᱷᱟᱡ ᱴᱤᱟᱭᱥᱤ ᱤᱧ ᱯᱟᱦᱴᱟ ᱠᱷᱚᱱ ᱫᱟᱹᱵᱤ, ᱟᱨ ᱤᱧ ᱟᱥᱚᱜᱼᱟ ᱡᱮ ᱜᱟᱨᱡᱮᱱ ᱦᱚᱸ ᱱᱚᱣᱟ ᱜᱮ ᱢᱚᱱᱮ ᱫᱟᱹᱵᱤ ᱢᱮᱱᱟᱜ ᱛᱟᱠᱚᱣᱟ ᱡᱮ ᱴᱤᱟᱭᱥᱤ ᱚᱫᱷᱤᱠᱟᱨ ᱢᱟᱱᱮ ᱵᱟᱹᱱᱩᱜ ᱛᱟᱭᱟ ᱚᱸᱰᱮ ᱛᱟᱦᱮᱸ ᱨᱮᱱᱟᱜ, ᱩᱱᱤ ᱨᱤᱡᱟᱭᱤᱱ ᱮ ᱮᱢᱟ ᱤᱢᱤᱰᱤᱭᱮᱴ ᱜᱮ, ᱟᱨ ᱱᱚᱰᱮᱱᱤᱡ ᱵᱤᱰᱤᱳ ᱢᱮᱱᱟᱭᱟ ᱩᱱᱤ ᱦᱚᱸ ᱱᱚᱰᱮ ᱠᱷᱚᱱ ᱫᱟᱹᱲ ᱢᱟᱭ᱾ ᱪᱮᱫᱟᱜ ᱥᱮ ᱱᱚᱣᱟ ᱜᱷᱚᱴᱚᱱᱟ ᱯᱚᱨ ᱫᱚ ᱱᱚᱣᱟ ᱨᱮᱱ ᱩᱱᱤ ᱛᱟᱦᱮᱸ ᱡᱳᱜᱽᱜᱚ ᱜᱮ ᱵᱟᱝ ᱠᱟᱱᱟ ᱠᱤᱱ, ᱡᱟᱦᱟᱸ ᱥᱴᱮᱯ ᱦᱟᱛᱟᱣ ᱩᱪᱤᱛ ᱠᱟᱱᱟ ᱚᱱᱟ ᱵᱟᱝ ᱦᱟᱛᱟᱣ ᱞᱮᱫᱟ ᱠᱤᱱ, ᱚᱱᱟ ᱠᱷᱟᱹᱛᱤᱨ᱾ ᱧᱩᱛᱩᱢ ᱫᱚ ᱜᱚᱢᱠᱮ ᱢᱟ ᱞᱟᱹᱭ ᱞᱮᱛᱟᱢ᱾ ᱤᱧᱟᱹᱜ ᱧᱩᱛᱩᱢ ᱫᱚ ᱥᱩᱠᱩ ᱢᱩᱨᱢᱩ᱾